ᱠᱟᱛᱮ ᱦᱩᱲᱩ ᱛᱮᱵᱚᱱ ᱮᱢᱟᱭ ᱠᱟᱱᱟ 18 ᱴᱟᱠᱟ ᱜᱟᱱᱛᱮ, 15 ᱴᱟᱠᱟ ᱜᱟᱱᱛᱮ, ᱚᱱᱠᱟ ᱜᱮ ᱪᱮᱯᱮ ᱟᱹᱠᱷᱨᱤᱧᱟ? ᱟᱨ ᱤᱱᱟᱹ ᱯᱚᱨᱮ ᱩᱱᱤ ᱫᱚ ᱢᱤᱞ ᱨᱮ 5 ᱴᱟᱠᱟ ᱠᱷᱚᱨᱪᱟ ᱢᱮᱱᱟᱜᱼᱟ ᱚᱱᱟ ᱯᱨᱚᱥᱮᱥᱤᱝ ᱨᱮ, ᱪᱟᱣᱞᱮ ᱵᱮᱱᱟᱣ ᱨᱮ᱾ ᱟᱨ ᱢᱤᱞ ᱨᱮ ᱵᱮᱱᱟᱣ ᱠᱟᱛᱮ ᱩᱱᱤ ᱫᱚ ᱛᱟᱭᱱᱚᱢ ᱵᱮᱱᱟᱣ ᱠᱮᱜᱼᱟᱭ, ᱯᱟᱹᱞᱤᱥ ᱠᱮᱜᱼᱟᱭ, ᱟᱨ ᱯᱟᱹᱞᱤᱥ ᱠᱟᱛᱮ ᱛᱟᱭᱱᱚᱢ ᱫᱷᱤᱨᱤ ᱠᱚ ᱥᱟᱦᱟᱜᱼᱟ᱾ ᱟᱨ ᱫᱷᱤᱨᱤ ᱠᱚ ᱥᱟᱦᱟ ᱠᱟᱛᱮ ᱱᱟᱯᱟᱭ ᱚᱠᱚᱡ ᱮᱠᱫᱚᱢ ᱯᱮᱠᱮᱴ ᱵᱮᱱᱟᱣ ᱠᱟᱛᱮ ᱚᱱᱟ ᱨᱮ ᱫᱟᱢ ᱮ ᱚᱞ ᱠᱟᱜᱼᱟᱭ ᱟᱨ ᱵᱟᱡᱟᱨ ᱨᱮ ᱟᱹᱜᱩ ᱠᱮᱜᱼᱟ᱾ ᱟᱨ ᱚᱱᱟ ᱪᱟᱣᱞᱮ ᱜᱮ ᱟᱨᱦᱚᱸ 40 ᱴᱟᱠᱟ ᱛᱮᱢ ᱦᱟᱛᱟᱣ ᱠᱟᱱᱟ, ᱱᱟᱯᱟᱭ ᱪᱟᱣᱞᱮ᱾ ᱤᱱᱟᱹᱠᱷᱟᱱ ᱟᱢ ᱫᱚ ᱵᱟᱢ ᱠᱤᱥᱟᱹᱬᱚᱜᱼᱟ᱾ ᱠᱤᱥᱟᱹᱬ ᱩᱱᱤ ᱠᱚ ᱠᱤᱥᱟᱹᱬᱚᱜᱼᱟ ᱡᱟᱦᱟᱸᱭ ᱦᱚᱲ ᱟᱡᱟᱜ ᱥᱟᱢᱟᱱ ᱠᱷᱩᱫ ᱮ ᱫᱟᱢ ᱛᱟᱭ ᱫᱟᱲᱮᱭᱟᱜᱼᱟᱭ, ᱴᱷᱟᱹᱣᱠᱟᱹ ᱫᱟᱲᱮᱭᱟᱜᱼᱟᱭ, ᱩᱱᱤ ᱦᱚᱲᱮ ᱠᱤᱥᱟᱹᱬᱚᱜᱼᱟ᱾ ᱯᱟᱧᱡᱟᱵᱤ ᱠᱚ ᱚᱱᱟᱛᱮ ᱩᱱᱠᱩ ᱫᱚ ᱠᱟᱨᱳᱲᱯᱚᱛᱤ ᱠᱟᱱᱟ ᱠᱚ᱾ ᱢᱤᱫ ᱥᱮᱨᱢᱟ ᱠᱚ ᱟᱱᱫᱳᱞᱚᱱ ᱠᱮᱜᱼᱟ, ᱫᱟᱜ ᱨᱮ ᱡᱟᱹᱯᱩᱫ ᱨᱮ 700 ᱦᱚᱲ ᱠᱚ ᱜᱚᱡ ᱮᱱ ᱨᱮᱦᱚᱸ ᱵᱟᱠᱚ ᱦᱟᱨᱟᱣ ᱞᱮᱱᱟ᱾ ᱪᱮᱫᱟᱜ? ᱩᱱᱠᱩ ᱥᱮᱫ ᱯᱩᱭᱥᱟᱹ ᱢᱮᱱᱟᱜᱼᱟ᱾ ᱟᱫᱚ ᱱᱤᱛᱚᱜᱟᱜ ᱥᱚᱢᱚᱭ ᱨᱮ ᱟᱵᱚ ᱫᱚ ᱞᱟᱹᱲᱦᱟᱹᱭ ᱫᱚ ᱵᱟᱵᱚᱱ ᱫᱟᱲᱮᱭᱟᱜᱼᱟ᱾ ᱥᱤᱫᱩ ᱠᱟᱹᱱᱦᱩ ᱛᱟᱠᱚ ᱞᱮᱠᱟ ᱚᱱᱠᱟᱱᱟᱜ ᱛᱟᱵᱚᱱ ᱢᱚᱱᱮ ᱡᱤᱣᱤ ᱦᱚᱸ ᱛᱟᱵᱚᱱ ᱵᱟᱹᱱᱩᱜ ᱟᱱᱟ᱾